ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱯᱟᱨᱚᱢᱮᱱ ᱫᱤᱱ ᱞᱮᱠᱟ ᱛᱤᱦᱤᱧ ᱟᱨᱦᱚᱸ ᱢᱤᱫᱴᱮᱱ ᱠᱚᱭᱡᱚᱝ ᱥᱮ ᱵᱤᱱᱛᱤ ᱵᱚ ᱪᱮᱫᱟ᱾ ᱛᱚᱵᱮ ᱛᱤᱦᱤᱧ ᱫᱚ ᱢᱤᱫᱴᱮᱱ ᱫᱚ ᱵᱟᱝ, ᱛᱤᱦᱤᱧ ᱫᱚ ᱟᱭᱢᱟ ᱜᱚᱴᱮᱱ ᱠᱚᱭᱡᱚᱝ ᱥᱮ ᱤᱥᱚᱨᱟᱜ ᱠᱟᱛᱷᱟ ᱥᱮ ᱟᱨᱦᱚᱸ ᱟᱭᱢᱟ ᱢᱤᱫ ᱫᱷᱚᱢ ᱨᱮᱵᱚ ᱪᱮᱫᱟ᱾ ᱛᱚᱵᱮ ᱡᱚᱛᱚ ᱦᱚᱲ ᱢᱚᱱ ᱞᱟᱜᱟᱣ ᱠᱟᱛᱮ ᱟᱸᱡᱚᱢ ᱛᱟᱵᱚᱱ ᱯᱮ ᱟᱨ ᱪᱮᱫ ᱯᱮ᱾ ᱯᱟᱹᱦᱤᱞ ᱨᱮᱵᱚ ᱟᱸᱡᱚᱢᱟ ᱯᱨᱚᱵᱷᱩᱣᱟᱜ ᱠᱚᱭ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮ ᱚᱛ ᱨᱮᱦᱚᱸ ᱚᱱᱠᱟ ᱢᱟᱲᱮ ᱯᱩᱨᱟᱹᱜ ᱢᱟ᱾ ᱟᱞᱮᱭᱟᱜ ᱫᱤᱱᱟᱹᱢ ᱡᱚᱢᱟᱜ ᱫᱮ ᱛᱤᱦᱤᱧ ᱮᱢᱟᱞᱮᱢ, ᱟᱨ ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱪᱮᱫ ᱞᱮᱠᱟ ᱟᱞᱮᱭᱟᱜ ᱠᱟᱹᱭ ᱟᱠᱟᱫ ᱠᱚᱞᱮ ᱤᱠᱟᱹ ᱠᱟᱛᱟ ᱠᱚ ᱠᱟᱱᱟ᱾ ᱟᱨ ᱵᱤᱰᱟᱹᱣ ᱨᱮ ᱟᱞᱚᱢ ᱟᱫᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ᱾ ᱟᱢᱮᱱ᱾ ᱫᱩᱛᱟᱜ ᱡᱚᱦᱟᱨ᱾ ᱡᱚᱦᱟᱨ ᱮ ᱢᱟᱹᱨᱤᱭᱟᱹ, ᱥᱟᱹᱦᱟᱹᱭ ᱛᱮᱢ ᱯᱮᱨᱮᱡ ᱟᱠᱟᱱᱟ, ᱯᱨᱚᱵᱷᱩ ᱟᱢ ᱥᱟᱶᱛᱮ ᱢᱮᱱᱟᱭᱟ᱾ ᱢᱟᱹᱣᱡᱤ ᱠᱚ ᱢᱩᱫᱽ ᱨᱮᱫᱚ ᱟᱢ ᱜᱮᱢ ᱵᱷᱚᱨᱟᱱᱟ ᱟᱨᱮᱢ ᱵᱷᱚᱨᱟᱱ ᱜᱮᱭᱟ ᱟᱢᱟᱜ ᱠᱩᱠᱷᱤ ᱨᱮ ᱡᱚ ᱡᱤᱥᱩ᱾ ᱮ ᱥᱚᱱᱚᱛ ᱢᱟᱹᱨᱤᱭᱟᱹ, ᱤᱥᱥᱚᱨ ᱨᱮᱱ ᱮᱸᱜᱟᱛ, ᱟᱞᱮ ᱠᱟᱹᱭ ᱦᱚᱲ ᱠᱚ ᱞᱟᱹᱜᱤᱫ ᱠᱚᱭ ᱢᱮ, ᱱᱤᱛ ᱟᱨ ᱟᱞᱮᱭᱟᱜ ᱜᱩᱡᱩᱜ ᱡᱚᱠᱷᱮᱡ᱾ ᱟᱢᱮᱱ᱾ ᱤᱥᱥᱚᱨᱟᱜ ᱥᱟᱨᱦᱟᱣ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱢᱚᱦᱤᱢᱟ ᱦᱩᱭᱩᱜ ᱢᱟ, ᱪᱮᱫ ᱞᱮᱠᱟ ᱮᱛᱚᱦᱚᱵ ᱨᱮ ᱛᱟᱦᱮᱸ ᱠᱟᱱᱟ ᱟᱨ ᱱᱤᱛ ᱦᱚᱸ ᱦᱩᱭᱩᱜ ᱠᱟᱱᱟ ᱟᱨ ᱡᱟᱭᱡᱩᱜᱽ ᱥᱤᱧ ᱥᱟᱹᱴᱩᱵ ᱛᱟᱦᱮᱱᱟ᱾ ᱟᱢᱮᱱ᱾ ᱯᱨᱮᱨᱤᱛ ᱠᱚᱣᱟᱜ ᱯᱟᱹᱛᱭᱟᱹᱣ ᱠᱟᱛᱷᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ ᱥᱟᱱᱟᱢ ᱫᱟᱲᱮᱭᱟᱱ ᱤᱥᱥᱚᱨ ᱵᱟᱵᱟ ᱟᱨ ᱩᱱᱤ ᱨᱮᱱ ᱮᱠᱟᱯᱩᱛ ᱦᱚᱯᱚᱱ ᱟᱵᱚᱨᱮᱱ ᱯᱨᱚᱵᱷᱩ ᱡᱤᱥᱩ ᱠᱷᱨᱤᱥᱴ ᱨᱮᱧ ᱯᱟᱹᱛᱭᱟᱹᱣ ᱠᱟᱱᱟ᱾ ᱚᱱᱮ ᱩᱱᱤ ᱥᱚᱱᱚᱛ ᱟᱛᱢᱟ ᱛᱮ ᱜᱟᱲᱦᱟᱣ ᱞᱮᱱ ᱟᱨ ᱰᱟᱺᱜᱩᱣᱟᱹ ᱢᱟᱹᱨᱤᱭᱟᱹ ᱠᱷᱚᱱᱮ ᱡᱟᱱᱟᱢ ᱞᱮᱱ᱾ ᱯᱟᱱᱛᱩᱥ ᱯᱤᱞᱟᱛᱩᱥ ᱡᱚᱠᱷᱮᱡ ᱫᱩᱠ ᱮ ᱥᱟᱦᱟᱣ ᱞᱮᱫ, ᱠᱩᱨᱩᱥ ᱩᱪᱩ ᱞᱮᱱ, ᱜᱚᱡ ᱞᱮᱱ ᱟᱨᱮ ᱛᱚᱯᱟ ᱚᱪᱚ ᱞᱮᱱ, ᱯᱟᱛᱟᱞ ᱯᱩᱨᱤ ᱛᱮᱭᱮ ᱟᱬᱜᱚ ᱞᱮᱱ ᱟᱨ ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱵᱮᱨᱮᱫ ᱨᱩᱣᱟᱹᱲᱮᱱ, ᱥᱮᱨᱢᱟ ᱛᱮᱭᱮ ᱨᱟᱠᱟᱵ ᱮᱱ ᱟᱨ ᱥᱟᱱᱟᱢ ᱫᱟᱲᱮᱭᱟᱱ ᱤᱥᱥᱚᱨ ᱵᱟᱵᱟ ᱮᱛᱚᱢ ᱥᱮᱫ ᱨᱮᱭ ᱫᱩᱲᱩᱵ ᱟᱠᱟᱱ᱾ ᱚᱸᱰᱮ ᱠᱷᱚᱱ ᱡᱤᱣᱤᱫ ᱟᱨ ᱜᱚᱡ ᱠᱚᱣᱟᱜ ᱵᱤᱪᱟᱹᱨ ᱞᱟᱹᱜᱤᱫ ᱮ ᱨᱩᱣᱟᱹᱲ ᱦᱤᱡᱩᱜᱼᱟ᱾ ᱥᱚᱱᱚᱛ ᱟᱛᱢᱟ, ᱥᱚᱱᱚᱛ ᱠᱟᱛᱷᱚᱞᱤᱠ ᱜᱤᱨᱡᱟᱹ, ᱥᱚᱱᱚᱛ ᱦᱚᱲ ᱠᱚᱣᱟᱜ ᱚᱝᱥᱚᱱ ᱠᱟᱹᱭ ᱤᱠᱟᱹ, ᱦᱚᱲᱢᱚ ᱵᱮᱨᱮᱫ ᱨᱩᱣᱟᱹᱲ ᱟᱨ ᱡᱟᱭᱡᱩᱜᱽ ᱡᱤᱭᱚᱱ ᱨᱮᱧ ᱯᱟᱹᱛᱭᱟᱹᱣ ᱠᱟᱱᱟ᱾ ᱟᱢᱮᱱ᱾ ᱡᱚᱦᱟᱨ ᱮ ᱨᱟᱱᱤ, ᱡᱚᱦᱟᱨ ᱮ ᱨᱟᱱᱤ, ᱫᱟᱭᱟ ᱨᱮᱱ ᱮᱸᱜᱟᱛ, ᱟᱞᱮᱭᱟᱜ ᱡᱤᱭᱚᱱ ᱦᱮᱲᱮᱢᱟᱜ ᱟᱨ ᱵᱷᱚᱨᱥᱟ ᱡᱚᱦᱟᱨ᱾ ᱟᱞᱮ ᱫᱚ ᱦᱟᱣᱟ ᱨᱮᱱ ᱵᱤᱫᱟᱹᱥᱤᱭᱟᱹ ᱦᱚᱯᱚᱱ ᱠᱚ ᱟᱢ ᱜᱮᱞᱮ ᱨᱟᱜ ᱟᱢ ᱠᱟᱱᱟ᱾ ᱱᱚᱣᱟ ᱢᱮᱫ ᱫᱟᱜ ᱨᱮᱭᱟᱜ ᱰᱷᱤᱯ ᱨᱮ ᱢᱮᱫ ᱫᱟᱜ ᱵᱤᱨᱤᱧ ᱵᱤᱨᱤᱧᱚᱜ ᱠᱟᱱ ᱟᱨ ᱨᱟᱜ ᱨᱟᱜ ᱛᱮ ᱟᱢ ᱴᱷᱮᱱ ᱞᱮ ᱦᱮᱡ ᱥᱩᱨ ᱟᱠᱟᱱᱟ᱾ ᱟᱞᱮ ᱫᱚ ᱟᱞᱮᱨᱮᱱ ᱨᱚᱲ ᱥᱚᱦᱚᱫᱤᱡ ᱟᱢᱟᱜ ᱚᱱᱟ ᱫᱟᱭᱟ ᱢᱮᱫ ᱠᱤᱱ ᱛᱮ ᱟᱞᱮ ᱥᱮᱫ ᱵᱮᱸᱜᱮᱫ ᱢᱮ ᱟᱨ ᱛᱤᱨᱮ ᱟᱞᱮ ᱫᱚ ᱱᱚᱣᱟ ᱵᱤᱫᱟᱹᱥᱤᱭᱟᱹ ᱠᱷᱚᱱ ᱞᱮ ᱩᱰᱩᱠᱚᱜ, ᱟᱢᱟᱜ ᱠᱩᱠᱠᱷᱤ ᱨᱮᱭᱟᱜ ᱵᱷᱚᱨᱟᱱ ᱡᱚ ᱡᱤᱥᱩ ᱩᱫᱩᱜ ᱟᱞᱮ ᱢᱮ᱾ ᱮ ᱫᱟᱭᱟᱣᱟᱱ, ᱮ ᱫᱩᱞᱟᱹᱲᱤ, ᱮ ᱦᱮᱲᱮᱢ ᱰᱟᱺᱜᱩᱣᱟᱹ ᱢᱟᱹᱨᱤᱭᱟᱹ᱾ ᱱᱟᱯᱟᱭ ᱧᱟᱢ ᱞᱟᱹᱜᱤᱫ ᱠᱚᱭ᱾ ᱮ ᱤᱧᱨᱮᱱ ᱨᱟᱹᱱᱤ, ᱮ ᱤᱧᱨᱮᱱ ᱮᱸᱜᱟᱹᱧ, ᱤᱧ ᱫᱚ ᱤᱧ ᱛᱮᱜᱮ ᱟᱢ ᱴᱷᱮᱱᱤᱧ ᱥᱟᱢᱟᱝᱚᱜ ᱠᱟᱱᱟ ᱟᱨ ᱤᱧᱟᱹᱜ ᱫᱩᱞᱟᱹᱲ ᱟᱢ ᱩᱫᱩᱜ ᱟᱢ ᱞᱟᱹᱜᱤᱫ ᱤᱧ ᱫᱚ ᱤᱧᱟᱹᱜ ᱢᱮᱫ, ᱞᱩᱛᱩᱨ, ᱢᱚᱪᱟ, ᱚᱱᱛᱚᱨ ᱟᱨ ᱥᱟᱱᱟᱢᱟᱜ ᱜᱮ ᱟᱢᱟᱜ ᱛᱤᱨᱮᱧ ᱡᱤᱢᱟᱹᱭᱮᱫ ᱠᱟᱱᱟ᱾ ᱮᱱᱛᱮ ᱤᱧ ᱫᱚ ᱟᱢᱨᱮᱱ ᱠᱟᱱ ᱜᱤᱭᱟᱹᱧ, ᱮ ᱵᱷᱟᱹᱜᱤ ᱮᱸᱜᱟᱹᱧ᱾ ᱟᱢᱟᱜ ᱡᱤᱱᱤᱥ ᱟᱨ ᱫᱷᱚᱱ ᱫᱟᱹᱣᱞᱟᱹᱛ ᱞᱮᱠᱟ ᱡᱚᱜᱟᱲᱤᱧ ᱢᱮ ᱟᱨ ᱦᱮᱯᱟᱡᱚᱛᱮᱧ ᱢᱮ᱾ ᱟᱢᱮᱱ᱾ ᱦᱚᱨᱦᱚᱭᱤᱡ ᱫᱩᱛ ᱴᱷᱮᱱ ᱠᱚᱭ᱾ ᱮ ᱤᱥᱥᱚᱨ ᱨᱮᱱ ᱫᱩᱛ, ᱚᱱᱮ ᱤᱧ ᱨᱮᱱ ᱦᱚᱨᱦᱚᱭᱤᱡ ᱮᱢ ᱢᱤᱫ ᱟᱠᱟᱱ, ᱤᱧ ᱫᱚ ᱟᱢᱟᱜ ᱛᱤ ᱨᱮᱧ ᱡᱤᱢᱟᱹ ᱚᱪᱚ ᱟᱠᱟᱱ ᱛᱮ, ᱫᱮ ᱢᱟᱨᱥᱟᱞᱟᱹᱧ ᱢᱮ, ᱦᱚᱨᱦᱚᱭᱤᱧ ᱢᱮ ᱟᱨ ᱥᱚᱡᱷᱮ ᱦᱚᱨᱛᱮ ᱟᱹᱭᱩᱨᱤᱧ ᱢᱮ᱾ ᱟᱢᱮᱱ᱾ ᱠᱷᱟᱴᱚ ᱠᱟᱥᱛᱟᱣ ᱠᱚᱡᱚᱝ᱾ ᱮ ᱤᱧᱨᱮᱱ ᱤᱥᱥᱚᱨ, ᱟᱢ ᱫᱚ ᱥᱟᱱᱟᱢ ᱠᱷᱚᱱ ᱥᱚᱨᱮᱥ ᱟᱨ ᱵᱷᱟᱹᱜᱤ ᱩᱛᱟᱹᱨᱤᱡ ᱠᱟᱱᱟᱢ᱾ ᱤᱧ ᱫᱚ ᱟᱹᱰᱤ ᱛᱮᱫ ᱤᱧ ᱠᱟᱹᱭ ᱟᱠᱟᱫᱟ᱾ ᱱᱤᱛᱚᱜ ᱚᱱᱟ ᱤᱭᱟᱹᱛᱮ ᱤᱧᱟᱜ ᱥᱟᱱᱟᱢ ᱠᱟᱹᱭᱤᱧ ᱦᱤᱨᱠᱷᱟᱹᱣᱟᱜ ᱠᱟᱱᱟ ᱟᱨ ᱚᱱᱟ ᱠᱚᱧ ᱫᱮᱭᱟ ᱜᱤᱰᱤᱭᱮᱫ ᱠᱟᱱᱟ᱾ ᱮ ᱡᱤᱥᱩ, ᱫᱟᱭᱟᱣᱟᱹᱧ ᱢᱮ᱾ ᱮ ᱡᱤᱥᱩ, ᱤᱠᱟᱹ ᱠᱟᱹᱧ ᱢᱮ᱾ ᱠᱨᱩᱥ ᱨᱮᱭᱟᱜ ᱪᱤᱠᱷᱱᱟᱹ ᱵᱚᱱ ᱵᱮᱱᱟᱣᱟ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾